ᱡᱚᱦᱟᱨ᱾ ᱥᱟᱱᱟᱢ ᱠᱚ ᱚᱠᱟ ᱞᱮᱠᱟ ᱢᱮᱱᱟᱜ ᱟᱠᱟᱫ ᱯᱮᱭᱟ? ᱟᱥᱟᱭᱟᱹᱧ ᱥᱟᱱᱟᱢ ᱠᱚᱜᱮ ᱵᱮᱥ ᱨᱮ ᱵᱩᱜᱤ ᱨᱮᱜᱮ ᱢᱮᱱᱟᱜ ᱟᱠᱟᱫ ᱯᱮᱭᱟ᱾ ᱛᱚ ᱜᱟᱛᱮ ᱠᱚ, ᱵᱷᱤᱰᱤᱭᱳ ᱮᱛᱚᱦᱚᱵ ᱨᱮ ᱧᱮᱞ ᱠᱮᱫ ᱛᱟᱵᱚᱱᱟ ᱯᱮ ᱪᱮᱫ ᱞᱮᱠᱟᱱᱟᱜ ᱡᱚᱵᱚᱨᱫᱚᱥᱛ ᱤᱱᱴᱨᱳ, ᱡᱟᱦᱟᱸ ᱫᱚ ᱠᱟᱱᱟ ᱟᱹᱰᱤ ᱜᱮ ᱢᱚᱡᱮᱫᱟᱨ᱾ ᱛᱚ ᱜᱟᱛᱮ ᱠᱚ, ᱱᱚᱝᱠᱟᱱᱟᱜ ᱤᱱᱴᱨᱳ ᱡᱩᱫᱤ ᱡᱟᱦᱟᱸᱭ ᱵᱮᱱᱟᱣ ᱥᱟᱱᱟᱭᱮᱫ ᱯᱮ ᱠᱷᱟᱱ ᱫᱚ, ᱟᱵᱚ ᱱᱚᱝᱠᱟᱱ ᱤᱱᱴᱨᱳ ᱯᱷᱨᱤ ᱛᱮᱦᱚᱸ ᱵᱚᱱ ᱵᱮᱱᱟᱣ ᱫᱟᱲᱮᱭᱟᱜᱼᱟ᱾ ᱛᱚ ᱜᱟᱛᱮ ᱠᱚ, ᱱᱚᱣᱟ ᱤᱱᱴᱨᱳ ᱵᱮᱱᱟᱣ ᱞᱟᱹᱜᱤᱫ ᱛᱮ, ᱵᱟᱲᱟᱭ ᱞᱟᱜᱟᱫ ᱛᱮ ᱱᱚᱣᱟ ᱯᱩᱨᱟᱹ ᱵᱷᱤᱰᱤᱭᱳ ᱧᱮᱞ ᱛᱟᱵᱚᱱ ᱯᱮ᱾ ᱛᱚ ᱜᱟᱛᱮ ᱠᱚ, ᱡᱟᱣ ᱞᱮᱠᱟ ᱜᱮ ᱱᱮᱦᱚᱨ, ᱱᱚᱣᱟ ᱵᱷᱤᱰᱤᱭᱳ ᱡᱟᱦᱟᱸᱭ ᱯᱩᱭᱞᱩ ᱯᱮ ᱧᱮᱞᱮᱫ ᱛᱟᱵᱚᱱᱟ, ᱛᱚ ᱥᱟᱱᱟᱢ ᱠᱚᱜᱮ ᱥᱟᱵᱥᱠᱨᱟᱭᱤᱵ ᱠᱟᱛᱮ ᱥᱟᱭᱤᱰ ᱨᱮᱱᱟᱜ ᱵᱮᱞ ᱟᱭᱠᱚᱱ ᱡᱚᱴᱮᱫ ᱠᱟᱛᱮ ᱚᱞ ᱱᱳᱴᱤᱯᱷᱤᱠᱮᱥᱚᱱ ᱨᱮ ᱫᱟᱵᱟᱣ ᱛᱟᱵᱚᱱ ᱯᱮ ᱟᱨ ᱱᱚᱣᱟ ᱪᱮᱱᱮᱞ ᱥᱟᱯᱳᱨᱴ ᱛᱟᱵᱚᱱ ᱯᱮ᱾ ᱛᱚ ᱜᱟᱛᱮ ᱠᱚ, ᱫᱮᱞᱟ ᱵᱚᱱ ᱵᱟᱲᱟᱭ ᱞᱮᱜᱮ ᱱᱚᱣᱟ ᱤᱱᱴᱨᱳ ᱟᱵᱚ ᱪᱮᱫ ᱞᱮᱠᱟ ᱛᱮᱵᱚᱱ ᱵᱮᱱᱟᱣ ᱫᱟᱲᱮᱭᱟᱜᱼᱟ᱾ ᱛᱚ ᱜᱟᱛᱮ ᱠᱚ, ᱟᱵᱚ ᱢᱳᱵᱟᱭᱤᱞ ᱥᱠᱨᱤᱱ ᱛᱮᱵᱚᱱ ᱦᱤᱡᱩᱜᱼᱟ᱾ ᱢᱳᱵᱟᱭᱤᱞ ᱥᱠᱨᱤᱱ ᱨᱮ ᱟᱵᱚᱣᱟᱜ ᱢᱮᱱᱩ ᱵᱚᱱ ᱳᱯᱮᱱ ᱛᱟᱵᱚᱱᱟ᱾ ᱛᱚ ᱢᱮᱱᱩ ᱳᱯᱮᱱ ᱛᱟᱭᱚᱢ ᱜᱟᱛᱮ ᱠᱚ, ᱡᱚᱛᱚ ᱦᱚᱲᱟᱜ ᱢᱳᱵᱟᱭᱤᱞ ᱨᱮ, ᱡᱚᱛᱚ ᱦᱚᱲᱟᱜ ᱯᱷᱳᱱ ᱨᱮᱜᱮ ᱢᱮᱱᱟᱜ ᱟᱠᱟᱫᱟ ᱠᱨᱳᱢ ᱵᱨᱟᱣᱡᱟᱨ᱾ ᱛᱚ ᱱᱚᱜᱼᱚᱭ ᱯᱮ ᱧᱮᱞᱮᱫ ᱛᱟᱵᱚᱱᱟ ᱤᱧᱟᱹᱜ ᱠᱨᱳᱢ ᱵᱨᱟᱣᱡᱟᱨ᱾ ᱛᱚ ᱱᱚᱣᱟ ᱠᱨᱳᱢ ᱵᱨᱟᱣᱡᱟᱨ ᱨᱮᱵᱚᱱ ᱪᱟᱞᱟᱜᱼᱟ᱾ ᱠᱨᱳᱢ ᱵᱨᱟᱣᱡᱟᱨ ᱨᱮ ᱪᱟᱞᱟᱣ ᱛᱟᱭᱚᱢ ᱜᱟᱛᱮ ᱠᱚ, ᱡᱟᱦᱟᱸ ᱥᱟᱨᱪ ᱵᱟᱨ ᱢᱮᱱᱟᱜ ᱟᱠᱟᱫᱟ, ᱛᱚ ᱚᱱᱟ ᱥᱟᱨᱪ ᱵᱟᱨ ᱨᱮᱵᱚ ᱥᱟᱨᱪᱟ ᱯᱷᱞᱤᱠᱯᱨᱮᱥ, FLIXPRESS, ᱯᱷᱞᱤᱠᱯᱨᱮᱥ᱾ ᱥᱯᱮᱞᱤᱝ ᱦᱚᱸᱯᱮ ᱧᱮᱞ ᱧᱟᱢᱮᱜᱼᱟ ᱟᱨ ᱟᱸᱡᱚᱢ ᱦᱚᱸᱯᱮ ᱟᱸᱡᱚᱢᱮᱜᱼᱟ᱾ ᱛᱚ ᱱᱚᱝᱠᱟ ᱵᱮᱥ ᱴᱷᱤᱠ ᱧᱮᱞ ᱠᱟᱛᱮ ᱥᱟᱨᱪ ᱛᱟᱵᱚᱱ ᱯᱮ᱾ ᱛᱚ ᱜᱟᱛᱮ ᱠᱚ, ᱥᱟᱨᱪ ᱟᱵᱚᱱ᱾ ᱥᱟᱨᱪ ᱛᱟᱭᱚᱢ ᱜᱟᱛᱮ ᱠᱚ ᱧᱮᱞᱟᱵᱚᱱ ᱯᱩᱭᱞᱩ ᱣᱮᱵᱥᱟᱭᱤᱴ ᱡᱟᱦᱟᱸ ᱳᱯᱮᱱ ᱦᱤᱡᱩᱜᱼᱟ, ᱡᱟᱦᱟᱸ ᱪᱮᱛᱟᱱ ᱨᱮ ᱱᱚᱜᱼᱚ ᱱᱚᱣᱟ ᱯᱷᱞᱤᱠᱯᱨᱮᱥ, ᱛᱚ ᱱᱚᱣᱟ ᱨᱮ ᱟᱵᱚ ᱵᱚ ᱪᱟᱞᱟᱜᱼᱟ᱾ ᱱᱚᱣᱟ ᱨᱮ ᱪᱟᱞᱟᱣ ᱛᱟᱭᱚᱢ ᱜᱟᱛᱮ ᱠᱚ, ᱱᱚᱰᱮ ᱵᱚᱱ ᱧᱮᱞᱟ ᱯᱷᱞᱤᱠᱯᱨᱮᱥ ᱨᱮᱱᱟᱜ ᱦᱳᱢ ᱥᱠᱨᱤᱱ ᱨᱟᱲᱟ ᱦᱮᱡ ᱟᱠᱟᱱᱟ᱾ ᱛᱚ ᱜᱟᱛᱮ ᱠᱚ, ᱱᱚᱰᱮ ᱵᱚᱱ ᱧᱮᱞ ᱧᱟᱢᱟ ᱟᱹᱰᱤᱜᱟᱱ ᱦᱚᱲ ᱠᱚ ᱤᱭᱩᱡᱽ ᱟᱠᱟᱫᱼᱟ ᱠᱚ, ᱟᱹᱰᱤᱜᱟᱱ ᱦᱚᱲ ᱠᱚ ᱵᱮᱱᱟᱣ ᱟᱠᱟᱫᱼᱟ ᱠᱚ ᱮᱵᱚᱝ ᱟᱹᱰᱤᱜᱟᱱ ᱯᱚᱭᱥᱟ ᱦᱚᱸᱠᱚ ᱮᱢ ᱟᱠᱟᱫᱼᱟ᱾ ᱛᱚ ᱜᱟᱛᱮ ᱠᱚ, ᱟᱵᱚ ᱫᱚ ᱯᱚᱭᱥᱟ ᱴᱚᱭᱥᱟ ᱵᱟᱵᱚᱱ ᱮᱢᱟ, ᱯᱷᱨᱤ ᱛᱮ ᱪᱤᱠᱟᱹ ᱞᱮᱠᱟᱛᱮ ᱟᱵᱚ ᱵᱚᱱ ᱵᱮᱱᱟᱣ ᱡᱚᱝᱟ᱾ ᱛᱚ ᱜᱟᱛᱮ ᱠᱚ, ᱱᱚᱰᱮ ᱟᱵᱚ ᱜᱮᱴ ᱥᱴᱟᱨᱴᱮᱰ ᱯᱷᱚᱨ ᱯᱷᱨᱤ ᱨᱮ ᱴᱟᱪ ᱟᱵᱚ᱾ ᱛᱚ ᱚᱱᱟᱨᱮ ᱴᱟᱪ ᱛᱟᱭᱚᱢ ᱜᱟᱛᱮ ᱠᱚ, ᱧᱮᱞᱟᱵᱚᱱ ᱱᱚᱜᱼᱚ ᱱᱚᱝᱠᱟᱱ ᱤᱱᱴᱟᱨᱯᱷᱮᱥ ᱳᱯᱮᱱ ᱦᱤᱡᱩᱜᱼᱟ᱾ ᱛᱚ ᱱᱚᱰᱮ ᱠᱟᱹᱴᱤᱡ ᱞᱚᱜᱤᱱ ᱮ ᱠᱷᱚᱡᱚᱜ ᱠᱟᱱᱟ᱾ ᱛᱚ ᱱᱚᱰᱮ ᱧᱮᱞᱟᱵᱚᱱ ᱱᱚᱣᱟ ᱯᱷᱚᱨᱢᱮᱴᱤᱝ ᱦᱮᱡ ᱟᱠᱟᱱᱟ᱾ ᱛᱚ ᱱᱚᱰᱮ ᱤᱭᱩᱡᱟᱨ ᱱᱮᱢ, ᱯᱷᱟᱥᱴ ᱱᱮᱢ, ᱞᱟᱥᱴ ᱱᱮᱢ ᱟᱨ ᱤᱢᱮᱞ ᱮᱰᱨᱮᱥ ᱟᱨ ᱯᱟᱥᱣᱟᱨᱰ ᱮᱢ ᱦᱩᱭᱩᱜᱼᱟ᱾ ᱛᱚ ᱜᱟᱛᱮ ᱠᱚ, ᱞᱚᱜᱚᱱ ᱥᱟᱺᱦᱤᱡ ᱤᱧ ᱱᱚᱣᱟᱧ ᱵᱷᱚᱨᱡᱟᱣᱮᱫᱼᱟ᱾ ᱛᱚᱧ ᱵᱷᱚᱨᱡᱟᱣ ᱠᱮᱜᱼᱟ᱾ ᱱᱤᱭᱟᱹ ᱛᱟᱭᱚᱢ ᱜᱟᱛᱮ ᱠᱚ, ᱱᱚᱣᱟ ᱵᱟᱨᱭᱟ ᱫᱚ ᱵᱚᱠᱥ ᱢᱮᱱᱟᱜ ᱟᱠᱟᱫ ᱫᱚ, ᱱᱚᱣᱟ ᱫᱚ ᱴᱤᱠ ᱫᱚ ᱟᱞᱚᱵᱚᱱ ᱦᱤᱲᱤᱧ ᱢᱟ᱾ ᱛᱚ ᱵᱟᱨᱭᱟ ᱨᱮ ᱤᱧ ᱴᱤᱠ ᱤᱧ ᱮᱢᱮᱜᱼᱟ, ᱡᱟᱦᱟᱸ ᱫᱚ ᱠᱟᱱᱟ ᱟᱭ ᱮᱜᱽᱨᱤ ᱟᱨ ᱢᱤᱫᱴᱮᱱ ᱢᱮᱱᱟᱜᱼᱟ ᱟᱭ ᱮᱢ ᱱᱚᱴ ᱨᱳᱵᱚᱴ᱾ ᱛᱚ ᱱᱚᱣᱟ ᱫᱚ ᱠᱮᱯᱪᱟ ᱫᱚ ᱟᱵᱚ ᱯᱩᱨᱚᱱ ᱦᱩᱭᱩᱜ ᱜᱮ ᱛᱟᱵᱚᱱᱟ᱾ ᱛᱚ ᱱᱤᱭᱟᱹ ᱛᱟᱭᱚᱢ ᱧᱮᱞᱟ ᱴᱷᱤᱠ ᱦᱮᱡ ᱮᱱᱟ᱾ ᱱᱤᱭᱟᱹ ᱛᱟᱭᱚᱢ ᱜᱟᱛᱮ ᱠᱚ ᱨᱮᱡᱤᱥᱴᱟᱨ ᱨᱮᱵᱚᱱ ᱠᱞᱤᱠᱟ᱾ ᱨᱮᱡᱤᱥᱴᱟᱨ ᱨᱮ ᱠᱞᱤᱠ ᱠᱟᱛᱮ ᱛᱟᱭᱚᱢ ᱧᱮᱞᱟᱵᱚᱱ ᱟᱹᱰᱤᱜᱟᱱ ᱤᱱᱴᱨᱳ ᱢᱮᱱᱟᱜ ᱟᱠᱟᱫᱟ, ᱟᱹᱰᱤᱜᱟᱱ ᱥᱴᱟᱭᱤᱞ ᱨᱮᱱᱟᱜ, ᱠᱳᱣᱟᱞᱤᱴᱤ ᱨᱮᱱᱟᱜ᱾ ᱛᱚ ᱜᱟᱛᱮ ᱠᱚ, ᱱᱚᱣᱟ ᱠᱷᱚᱱᱟᱜ ᱢᱤᱫᱴᱟᱝ ᱟᱵᱚ ᱡᱟᱦᱟᱸ ᱵᱚᱱ ᱠᱩᱥᱤᱭᱟᱜᱼᱟ, ᱚᱱᱟ ᱜᱮᱵᱚᱱ ᱵᱟᱪᱷᱟᱣᱟ᱾ ᱛᱚ ᱜᱟᱛᱮ ᱠᱚ, ᱤᱧ ᱥᱤᱢᱯᱚᱞ ᱞᱮᱠᱟᱛᱮ ᱢᱤᱫᱴᱟᱝ ᱨᱤᱧ ᱴᱟᱪ ᱠᱮᱜᱼᱟ᱾ ᱛᱚ ᱱᱚᱣᱟ ᱨᱤᱧ ᱴᱟᱪ ᱠᱟᱜᱼᱟ᱾ ᱛᱚ ᱱᱚᱣᱟ ᱯᱞᱮ ᱠᱟᱛᱮ ᱵᱚᱱ ᱧᱮᱞᱟ ᱛᱤᱱᱟᱹᱜ ᱡᱚᱵᱚᱨᱫᱚᱥᱛᱟ᱾ ᱛᱚ ᱜᱟᱛᱮ ᱠᱚ, ᱱᱚᱣᱟ ᱯᱞᱮᱭ ᱫᱟᱹᱧ᱾ ᱛᱚ ᱯᱞᱮ ᱨᱮ ᱴᱟᱪ ᱛᱟᱭᱚᱢ ᱧᱮᱞᱟᱵᱚᱱ ᱱᱚᱜᱼᱚᱭ ᱡᱚᱵᱚᱨᱫᱚᱥ ᱟᱹᱰᱤ ᱜᱮ ᱧᱮᱞᱮᱫᱼᱟ ᱵᱚᱱ ᱞᱳᱜᱳ ᱠᱟᱺᱰᱤ ᱧᱩᱨᱩᱜ ᱠᱟᱱᱟ᱾ ᱤᱱᱟᱹ ᱛᱟᱭᱚᱢ ᱟᱵᱚᱣᱟᱜ ᱪᱮᱱᱮᱞ ᱨᱮᱱᱟᱜ ᱧᱩᱛᱩᱢ ᱦᱤᱡᱩᱜ ᱠᱟᱱᱟ᱾ ᱛᱚ ᱜᱟᱛᱮ ᱠᱚ, ᱟᱹᱰᱤ ᱡᱚᱵᱚᱨᱫᱚᱥ ᱱᱚᱜᱼᱚᱭ ᱱᱚᱣᱟ ᱯᱞᱮ ᱠᱟᱛᱮ ᱤᱧ ᱫᱮᱠᱷᱟᱣ ᱟᱯᱮ ᱠᱟᱱᱟ, ᱧᱮᱞ ᱛᱟᱵᱚᱱ ᱯᱮ᱾ ᱛᱚ ᱜᱟᱛᱮ ᱠᱚ, ᱡᱚᱵᱚᱨᱫᱚᱥ ᱜᱮᱭᱟ᱾ ᱛᱚ ᱜᱟᱛᱮ ᱠᱚ, ᱱᱚᱣᱟ ᱵᱮᱱᱟᱣ ᱞᱟᱹᱜᱤᱫ ᱛᱮ ᱟᱵᱚ ᱱᱚᱰᱮ ᱠᱟᱥᱴᱚᱢᱟᱭᱤᱡᱽ ᱱᱟᱣ ᱱᱚᱰᱮ ᱵᱚᱱ ᱠᱞᱤᱠᱟ᱾ ᱱᱚᱰᱮ ᱠᱞᱤᱠ ᱛᱟᱭᱚᱢ ᱜᱟᱛᱮ ᱠᱚ, ᱱᱚᱰᱮ ᱵᱚᱱ ᱧᱮᱞᱟ ᱮᱰ ᱞᱳᱜᱳ, ᱱᱚᱰᱮ ᱟᱵᱚᱣᱟᱜ ᱪᱮᱱᱮᱞ ᱨᱮᱱᱟᱜ ᱞᱳᱜᱳ ᱵᱚᱱ ᱫᱚᱦᱚᱭ ᱛᱟᱵᱚᱱᱟ᱾ ᱛᱚ ᱚᱸᱰᱮ ᱴᱟᱪ ᱞᱮᱠᱷᱟᱱ ᱥᱚᱸᱜᱮ ᱥᱚᱸᱜᱮ ᱟᱵᱚ ᱤᱫᱤ ᱵᱚᱱᱟᱭ ᱟᱵᱚᱣᱟᱜ ᱜᱮᱞᱟᱨᱤ ᱛᱮ᱾ ᱛᱚ ᱤᱱᱟᱹ ᱛᱟᱭᱚᱢ ᱜᱟᱛᱮ ᱠᱚ, ᱱᱚᱰᱮ ᱟᱵᱚ ᱯᱨᱚᱥᱤᱰ ᱨᱮᱵᱚᱱ ᱴᱟᱪᱟ᱾ ᱯᱨᱚᱥᱤᱰ ᱨᱮ ᱴᱟᱪ ᱞᱮᱠᱷᱟᱱ ᱜᱟᱛᱮ ᱠᱚ, ᱟᱵᱚᱣᱟᱜ ᱞᱳᱜᱳ ᱠᱚᱢᱯᱞᱤᱴᱞᱤ ᱮᱰ ᱡᱚᱝᱟᱜᱼᱟ᱾ ᱤᱱᱟᱹ ᱛᱟᱭᱚᱢ ᱜᱟᱛᱮ ᱠᱚ, ᱚᱱᱟ ᱞᱟᱛᱟᱨ ᱨᱮ ᱱᱮᱠᱥᱴ ᱨᱮ ᱴᱟᱪ ᱟᱵᱚᱱ᱾ ᱱᱮᱠᱥᱴ ᱨᱮ ᱴᱟᱪ ᱛᱟᱭᱚᱢ ᱜᱟᱛᱮ ᱠᱚ, ᱟᱵᱚ ᱱᱮᱠᱥᱴ ᱫᱷᱟᱯ ᱛᱮ ᱤᱫᱤ ᱵᱚᱱᱟᱭ, ᱱᱮᱠᱥᱴ ᱨᱮᱱᱟᱜ ᱦᱚᱨ ᱛᱮ᱾ ᱛᱚ ᱱᱚᱰᱮ ᱵᱚᱱ ᱦᱮᱡᱼᱟ ᱱᱚᱝᱠᱟᱱ ᱤᱱᱴᱟᱨᱯᱷᱮᱥ ᱨᱮ᱾ ᱛᱚ ᱱᱚᱰᱮ ᱵᱚᱱ ᱧᱮᱞᱟ ᱱᱚᱜᱼᱚ ᱱᱚᱣᱟ, ᱠᱟᱹᱴᱤᱡ ᱡᱩᱢ ᱠᱟᱛᱮ ᱤᱧ ᱫᱮᱠᱷᱟᱣ ᱟᱯᱮ ᱠᱟᱱᱟ᱾ ᱛᱚ ᱱᱚᱰᱮ ᱢᱮᱱᱟᱜ ᱟᱠᱟᱫᱟ ᱢᱤᱫᱴᱟᱝ ᱴᱟᱭᱴᱮᱞ ᱱᱮᱢ ᱚᱞ ᱦᱩᱭᱩᱜᱼᱟ, ᱟᱨ ᱚᱱᱟ ᱴᱟᱭᱴᱮᱞ ᱠᱚᱞᱚᱨ ᱵᱚᱱ ᱮᱰᱡᱟᱥᱴ ᱫᱟᱲᱮᱭᱟᱜᱼᱟ᱾ ᱛᱚ ᱜᱟᱛᱮ ᱠᱚ, ᱤᱧᱟᱹᱜ ᱪᱮᱱᱮᱞ ᱨᱮᱱᱟᱜ ᱧᱩᱛᱩᱢ ᱤᱧ ᱚᱞ ᱠᱮᱜᱼᱟ᱾ ᱤᱱᱟᱹ ᱛᱟᱭᱚᱢ ᱱᱚᱰᱮ ᱟᱵᱚ ᱱᱚᱜᱼᱚᱭ ᱠᱚᱞᱚᱨ ᱤᱱᱟᱹ ᱟᱨᱟᱜ ᱜᱤᱧ ᱫᱚᱦᱚ ᱠᱟᱜᱼᱟ, ᱨᱮᱰ ᱜᱮ᱾ ᱛᱚ ᱱᱚᱝᱠᱟ ᱠᱟᱛᱮ ᱟᱯᱮ ᱠᱩᱥᱤ ᱚᱱᱩᱥᱟᱨ ᱠᱟᱞᱟᱨ ᱯᱮ ᱪᱮᱧᱡᱽ ᱫᱟᱲᱮᱭᱟᱜᱼᱟ᱾ ᱤᱱᱟᱹ ᱛᱟᱭᱚᱢ ᱜᱟᱛᱮ ᱠᱚ, ᱥᱟᱵᱢᱤᱴ ᱚᱨᱰᱟᱨ ᱨᱮᱵᱚᱱ ᱠᱞᱤᱠᱟ᱾ ᱛᱚ ᱚᱱᱟ ᱥᱟᱵᱢᱤᱴ ᱚᱨᱰᱟᱨ ᱨᱮ ᱠᱞᱤᱠ ᱛᱟᱭᱚᱢ ᱜᱟᱛᱮ ᱠᱚ, ᱟᱵᱚ ᱱᱚᱰᱮ ᱵᱟᱨᱭᱟ ᱚᱯᱥᱮᱱ ᱦᱤᱡᱩᱜᱼᱟ, ᱢᱤᱫᱴᱟᱝ ᱟᱵᱚ ᱯᱨᱚᱵᱷᱤᱭᱩ ᱠᱟᱛᱮ ᱵᱚᱱ ᱧᱮᱞ ᱫᱟᱲᱮᱭᱟᱜᱼᱟ, ᱟᱨ ᱢᱤᱫᱴᱟᱝ ᱱᱚᱰᱮ ᱭᱮᱥ ᱯᱞᱮᱥ ᱚᱨᱰᱟᱨ ᱨᱮᱵᱚᱱ ᱴᱟᱪᱟ᱾ ᱱᱤᱭᱟᱹ ᱟᱵᱚ ᱱᱚᱣᱟ ᱨᱮᱜᱮ ᱵᱚᱱ ᱴᱟᱪᱟ, ᱭᱮᱥ ᱯᱞᱮᱥ ᱚᱨᱰᱟᱨ ᱨᱮᱵᱚᱱ ᱴᱟᱪᱟ᱾ ᱱᱚᱰᱮ ᱴᱟᱪ ᱛᱟᱭᱚᱢ ᱜᱟᱛᱮ ᱠᱚ, ᱟᱵᱚᱣᱟᱜ ᱤᱱᱴᱨᱳ ᱫᱚ ᱚᱞᱨᱮᱰᱤ ᱵᱮᱱᱟᱣ ᱠᱟᱛᱮ ᱦᱤᱡᱩᱜᱼᱟ᱾ ᱛᱚ ᱜᱟᱛᱮ ᱠᱚ, ᱟᱵᱚ ᱱᱚᱣᱟ ᱤᱱᱴᱨᱳ ᱧᱮᱞᱮᱫ ᱛᱟᱵᱚᱱᱟᱯᱮ, ᱱᱚᱣᱟ ᱨᱮ ᱴᱟᱪ ᱠᱟᱛᱮ ᱟᱵᱚ ᱱᱚᱣᱟ ᱵᱚ ᱯᱨᱚᱵᱷᱤᱭᱩ ᱫᱟᱲᱮᱭᱟᱜᱼᱟ, ᱧᱮᱞ ᱫᱟᱲᱮᱭᱟᱜᱼᱟ ᱵᱚᱱ ᱡᱮ ᱟᱵᱚᱣᱟᱜ ᱤᱱᱴᱨᱳ ᱚᱠᱟ ᱞᱮᱠᱟ ᱵᱮᱱᱟᱣ ᱟᱠᱟᱱ ᱛᱟᱵᱚᱱᱟ᱾ ᱛᱚ ᱜᱟᱛᱮ ᱠᱚ, ᱱᱚᱜᱼᱚᱭ ᱧᱮᱞᱮᱫᱼᱟ ᱯᱮ, ᱡᱚᱵᱚᱨᱫᱚᱥᱛ ᱤᱱᱴᱨᱳ ᱵᱮᱱᱟᱣ ᱦᱩᱭ ᱟᱠᱟᱱ ᱛᱟᱵᱚᱱᱟ᱾ ᱛᱚ ᱜᱟᱛᱮ ᱠᱚ, ᱱᱚᱣᱟ ᱪᱷᱟᱲᱟ ᱦᱚᱸ ᱟᱭᱢᱟ ᱢᱮᱱᱟᱜ ᱟᱠᱟᱫᱟ, ᱛᱚ ᱚᱠᱟ ᱠᱩᱥᱤ ᱚᱱᱠᱟᱱᱟᱜ ᱯᱮ ᱵᱮᱱᱟᱣ ᱫᱟᱲᱮ ᱡᱚᱝᱟ᱾ ᱛᱚ ᱜᱟᱛᱮ ᱠᱚ, ᱧᱮᱞ ᱠᱮᱫ ᱛᱟᱵᱚᱱᱟ ᱯᱮ ᱱᱚᱜᱼᱚᱭ ᱡᱚᱵᱚᱨᱫᱚᱥ ᱤᱱᱴᱨᱳ᱾ ᱛᱚ ᱱᱤᱭᱟᱹ ᱛᱟᱭᱚᱢ ᱜᱟᱛᱮ ᱠᱚ, ᱟᱵᱚ ᱱᱚᱣᱟ ᱪᱤᱠᱟᱹ ᱞᱮᱠᱟᱛᱮ ᱟᱵᱚᱣᱟᱜ ᱜᱮᱞᱟᱨᱤ ᱨᱮᱵᱚᱱ ᱟᱹᱜᱩᱭᱟ᱾ ᱛᱚ ᱜᱟᱛᱮ ᱠᱚ, ᱞᱳᱜᱳ ᱴᱷᱮᱱ ᱵᱚᱱ ᱦᱤᱡᱩᱜᱼᱟ, ᱤᱱᱟᱹ ᱛᱟᱭᱚᱢ ᱞᱟᱛᱟᱨ ᱨᱮᱵᱚᱱ ᱧᱮᱞᱟᱵᱚᱱ ᱰᱟᱣᱩᱱᱞᱳᱰ ᱮᱱᱰ ᱥᱮᱭᱟᱨ, ᱚᱸᱰᱮ ᱵᱚᱱ ᱴᱟᱪᱟ᱾ ᱚᱸᱰᱮ ᱴᱟᱪ ᱛᱟᱭᱚᱢ ᱜᱟᱛᱮ ᱠᱚ, ᱟᱵᱚᱣᱟᱜ ᱰᱟᱣᱩᱱᱞᱳᱰ ᱚᱯᱥᱮᱱ ᱨᱟᱲᱟ ᱦᱤᱡᱩᱜᱼᱟ᱾ ᱛᱚ ᱱᱚᱰᱮ ᱵᱚᱱ ᱧᱮᱞᱟ ᱟᱵᱚ SD ᱵᱟᱝᱠᱷᱟᱱ HD, ᱚᱠᱟ ᱠᱷᱩᱥᱤ ᱚᱱᱟ ᱛᱮᱵᱚᱱ ᱰᱟᱣᱩᱱᱞᱳᱰᱟ᱾ ᱛᱚ ᱤᱧ ᱱᱚᱰᱮ HD ᱜᱤᱧ ᱵᱟᱪᱷᱟᱣ ᱠᱮᱜᱼᱟ᱾ ᱛᱚ HD ᱨᱮ ᱴᱟᱪ ᱛᱟᱭᱚᱢ ᱜᱟᱛᱮ ᱠᱚ, ᱧᱮᱞᱟᱵᱚᱱ ᱤᱧᱟᱹᱜ ᱤᱱᱴᱨᱳ ᱰᱟᱣᱩᱱᱞᱳᱰᱚᱜ ᱠᱟᱱᱟ᱾ ᱛᱚ ᱰᱟᱣᱩᱱᱞᱳᱰ ᱠᱟᱛᱮ ᱜᱟᱛᱮ ᱠᱚ, ᱟᱵᱚ ᱱᱚᱰᱮ ᱠᱷᱚᱱ ᱵᱮᱠ ᱠᱟᱛᱮ ᱨᱩᱣᱟᱹᱲᱟᱵᱚᱱ᱾ ᱛᱚ ᱵᱮᱠ ᱠᱟᱛᱮ ᱨᱩᱣᱟᱹᱲᱟᱵᱚᱱ ᱜᱟᱛᱮ ᱠᱚ᱾ ᱛᱚ ᱟᱵᱚ ᱵᱮᱠ ᱨᱩᱣᱟᱹᱲ ᱛᱟᱭᱚᱢ ᱟᱵᱚᱣᱟᱜ ᱜᱮᱞᱟᱨᱤ ᱨᱮᱵᱚᱱ ᱯᱟᱸᱡᱟᱭᱟ, ᱧᱮᱞᱟᱵᱚᱱ ᱟᱵᱚᱣᱟᱜ ᱤᱱᱴᱨᱳ ᱚᱠᱟ ᱴᱷᱮᱱ ᱦᱮᱡ ᱟᱠᱟᱱᱟ᱾ ᱛᱚ ᱜᱟᱛᱮ ᱠᱚ, ᱵᱮᱠ ᱠᱟᱛᱮᱧ ᱦᱮᱡ ᱮᱱᱟ᱾ ᱛᱚ ᱱᱚᱰᱮ ᱤᱧᱟᱹᱜ ᱜᱮᱞᱟᱨᱤ ᱨᱤᱧ ᱪᱟᱞᱟᱜᱼᱟ᱾ ᱛᱚ ᱱᱚᱜᱼᱚᱭ ᱯᱷᱳᱴᱳ ᱯᱮ ᱧᱮᱞ ᱧᱟᱢᱮᱫ ᱛᱟᱵᱚᱱᱟ ᱪᱮᱛᱟᱱ ᱠᱚᱬ ᱨᱮ᱾ ᱛᱚ ᱱᱚᱣᱟ ᱨᱮᱧ ᱳᱯᱮᱱᱮᱫ ᱛᱤᱧᱟᱹ᱾ ᱳᱯᱮᱱ ᱛᱟᱭᱚᱢ ᱜᱟᱛᱮ ᱠᱚ, ᱧᱮᱞᱟᱵᱚᱱ ᱱᱚᱜᱼᱚᱭ ᱤᱧᱟᱹᱜ ᱱᱚᱰᱮ ᱦᱮᱡ ᱟᱠᱟᱱᱟ᱾ ᱛᱚ ᱱᱚᱣᱟ ᱨᱮ ᱴᱟᱪ ᱠᱟᱛᱮ ᱤᱧ ᱟᱨ ᱫᱷᱟᱣ ᱯᱞᱮ ᱠᱟᱛᱮᱧ ᱧᱮᱞᱟ ᱤᱧᱟᱹᱜ ᱜᱮᱞᱟᱨᱤ ᱠᱷᱚᱱ᱾ ᱛᱚ ᱜᱟᱛᱮ ᱠᱚ, ᱱᱚᱜᱼᱚᱭ ᱯᱮ ᱧᱮᱞᱮᱫᱼᱟ ᱡᱚᱵᱚᱨᱫᱚᱥ ᱤᱱᱴᱨᱳ ᱚᱞᱨᱮᱰᱤ ᱵᱮᱱᱟᱣ ᱦᱩᱭ ᱟᱠᱟᱱ ᱛᱟᱵᱚᱱᱟ᱾ ᱧᱮᱞ ᱦᱚᱸ ᱟᱹᱰᱤ ᱪᱚᱨᱚᱠ ᱜᱮ ᱧᱮᱞᱚᱜ ᱠᱟᱱᱟ᱾ ᱛᱚ ᱜᱟᱛᱮ ᱠᱚ, ᱱᱚᱣᱟ ᱛᱟᱦᱮᱸ ᱠᱟᱱᱟ ᱛᱮᱦᱮᱧᱟᱜ ᱵᱷᱤᱰᱤᱭᱳ᱾ ᱱᱚᱣᱟ ᱵᱷᱤᱰᱤᱭᱳ ᱡᱩᱫᱤ ᱥᱟᱱᱟᱢ ᱠᱚᱯᱮ ᱠᱩᱥᱤᱭᱟᱜ ᱠᱟᱱ ᱠᱷᱟᱱ, ᱥᱟᱱᱟᱢ ᱠᱚᱜᱮ ᱞᱟᱭᱤᱠ ᱛᱟᱵᱚᱱ ᱯᱮ, ᱥᱮᱭᱟᱨ ᱛᱟᱵᱚᱱ ᱯᱮ, ᱟᱨ ᱥᱟᱵᱥᱠᱨᱟᱭᱤᱵ ᱫᱚ ᱟᱞᱚᱯᱮ ᱦᱤᱲᱤᱧ ᱛᱟᱵᱚᱱᱟ᱾ ᱛᱚ ᱫᱚᱦᱲᱟ ᱵᱚᱱ ᱧᱮᱯᱮᱞᱟ ᱜᱟᱛᱮ ᱠᱚ ᱟᱨ ᱢᱤᱫᱴᱟᱝ ᱵᱷᱤᱰᱤᱭᱳ᱾